ᱡᱤᱱᱥ ᱫᱚ ᱛᱟᱵᱚ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱵᱚ, ᱴᱮᱱ ᱴᱮᱲᱮᱝ᱾ ᱜᱨᱟᱭᱮᱱᱰᱚᱨ ᱱᱟᱦᱟᱜ ᱵᱚ ᱧᱟᱢ ᱟᱠᱟᱫᱼᱟ 500 ᱛᱮ᱾ ᱟᱨ ᱱᱚᱣᱟ ᱫᱚ ᱪᱮᱫ ᱪᱚ ᱠᱚ ᱚᱞ ᱠᱮᱜᱼᱟ, ᱱᱚᱜᱼᱚᱭ ᱛᱟᱨᱟᱝ ᱪᱮᱫ ᱠᱚᱪᱚ ᱠᱚ ᱚᱞ ᱟᱠᱟᱫᱼᱟ, 2 ᱵᱚᱨᱥᱚ ᱱᱟᱦᱟᱜ, ᱪᱮᱫ ᱠᱚᱪᱚ ᱠᱚ ᱚᱞ ᱟᱠᱟᱫᱼᱟ ᱤᱝᱞᱤᱥ ᱛᱮ, ᱵᱟᱵᱚ ᱵᱟᱲᱟᱭᱟ ᱩᱱᱟᱹᱜ ᱢᱟ ᱛᱟᱵᱚ᱾ ᱱᱚᱜᱼᱚᱭ ᱛᱟᱨᱟᱝ ᱱᱟᱦᱟᱜ᱾ ᱟᱨ ᱟᱹᱰᱤ ᱠᱩᱥᱤᱧ ᱵᱩᱡᱷᱟᱹᱣᱮᱫᱼᱟ, ᱢᱟᱱᱮ 500 ᱛᱮᱫᱚ ᱩᱱᱟᱹᱜ ᱞᱩᱜᱽᱲᱤ ᱥᱟᱨᱴ ᱯᱮᱱᱴ ᱠᱚᱞᱤᱧ ᱠᱤᱨᱤᱧ ᱠᱮᱜᱼᱟ, ᱥᱟᱹᱲᱤ ᱠᱚ᱾ ᱟᱨ ᱚᱱᱟ ᱠᱷᱟᱹᱛᱤᱨ ᱛᱟᱵᱚ ᱠᱚ ᱮᱢᱟᱫ ᱵᱚᱱᱟ᱾ ᱵᱮᱥ ᱛᱚ ᱵᱮᱥ ᱜᱮᱭᱟ ᱛᱟᱵᱚ ᱱᱟᱦᱟᱜ᱾ ᱟᱨ ᱱᱚᱜᱼᱚ ᱪᱮᱫ ᱠᱳᱢᱯᱟᱱᱤ ᱠᱟᱱ ᱪᱚᱝ? ᱱᱚᱜᱼᱚᱭ ᱤᱧᱟᱹᱜ ᱚᱞᱚᱜ ᱠᱚ ᱩᱱᱟᱹᱜ ᱵᱟᱹᱧ ᱵᱟᱲᱟᱭ ᱛᱟᱵᱚᱱ ᱦᱟᱸᱜ᱾ ᱟᱨ ᱱᱚᱜᱼᱚ ᱱᱚᱣᱟ ᱠᱳᱢᱯᱟᱱᱤ ᱠᱟᱱᱟ, ᱱᱚᱜᱼᱚᱭ ᱛᱟᱨᱟᱝ, ᱱᱚᱜᱼᱚᱭ ᱱᱚᱣᱟ ᱠᱳᱢᱯᱟᱱᱤ ᱜᱨᱟᱭᱮᱱᱰᱚᱨ ᱠᱟᱱᱟ᱾ ᱟᱨ ᱱᱚᱜᱼᱚ ᱱᱚᱝᱠᱟ ᱵᱷᱤᱛᱨᱤ ᱠᱚᱨᱮ ᱫᱚ ᱛᱟᱵᱚᱱ ᱚᱪᱚᱜᱮᱜᱼᱟ ᱱᱟᱦᱟᱜ᱾ ᱵᱮᱥ ᱜᱮᱭᱟ ᱯᱟᱞᱮᱱ᱾ ᱱᱚᱜᱼᱚᱭ ᱛᱟᱨᱟᱝ, ᱢᱟᱱᱮ ᱵᱟᱡᱟᱡᱽ ᱞᱮᱠᱟ ᱫᱚ ᱱᱟᱦᱟᱜ ᱯᱟᱞᱮ ᱵᱟᱭ ᱠᱮᱴᱮᱡᱟ, ᱪᱮ ᱠᱮᱴᱮᱡᱟ ᱱᱚᱣᱟ ᱫᱚ? ᱮᱱ ᱨᱮᱦᱚᱸ ᱠᱚ ᱮᱢ ᱟᱠᱟᱫ ᱵᱚᱱᱟ᱾ ᱱᱚᱜᱼᱚᱭ ᱛᱟᱨᱟᱝ, ᱵᱟᱝᱟ, ᱠᱮᱴᱮᱡ ᱜᱮ ᱛᱟᱵᱟ ᱵᱷᱟᱹᱭ᱾ ᱱᱚᱜᱼᱚᱭ ᱛᱟᱨᱟᱝ᱾ ᱟᱫᱚ ᱵᱟᱨᱭᱟ ᱜᱮᱠᱚ ᱮᱢ ᱟᱠᱟᱫᱼᱟ᱾ ᱱᱚᱜᱼᱚᱭ ᱛᱟᱨᱟᱝ᱾ ᱱᱚᱜᱼᱚᱭ ᱢᱤᱫᱴᱤᱡ, ᱱᱚᱜᱼᱚᱭ ᱦᱚᱞᱚᱝ ᱠᱚ ᱱᱟᱦᱟᱜ ᱵᱚ ᱦᱩᱲᱩᱝ ᱵᱟᱲᱟᱭᱟ᱾ ᱟᱨ ᱱᱚᱜᱼᱚᱭ ᱢᱤᱫᱴᱤᱡ ᱢᱚᱥᱞᱟ ᱠᱚ, ᱢᱚᱥᱞᱟ ᱜᱩᱸᱰᱟᱹ ᱦᱟᱸᱜ ᱦᱚᱸ ᱠᱚ ᱮᱢ ᱟᱠᱟᱫᱼᱟ, ᱢᱚᱥᱞᱟ ᱡᱟᱦᱟᱸ ᱵᱚ ᱨᱤᱫᱟ ᱱᱟᱦᱟᱜ᱾ ᱟᱨ ᱵᱟᱨᱭᱟ ᱜᱤᱱᱟᱹ ᱫᱚᱠᱚ ᱮᱢ ᱟᱠᱟᱫ ᱛᱟᱵᱚᱱ ᱦᱟᱸᱜ᱾ ᱟᱨ ᱱᱚᱜᱼᱚᱭ ᱛᱟᱨᱟᱝ ᱢᱮᱥᱤᱱ ᱫᱚ ᱱᱚᱝᱠᱟ ᱛᱮ ᱱᱚᱜᱼᱚᱭ, ᱦᱳᱭ ᱛᱟᱵᱚ ᱧᱮᱞ ᱯᱮ᱾ ᱱᱚᱜᱼᱚᱭ ᱩᱱᱟᱹᱜ ᱵᱟᱭ ᱥᱴᱨᱚᱝ ᱨᱮᱦᱚᱸ ᱛᱟᱵᱚᱱ ᱦᱟᱸᱜ, ᱥᱴᱨᱚᱝ ᱜᱮᱭᱟ ᱯᱟᱞᱮᱱ ᱦᱟᱸᱜ ᱤᱭᱩᱡᱽ ᱵᱚ ᱜᱟᱱ ᱞᱮᱠᱷᱟᱱ᱾ ᱟᱨ ᱱᱚᱜᱼᱚᱭ ᱟᱹᱰᱤ ᱠᱩᱥᱤᱧ ᱵᱩᱡᱷᱟᱹᱣᱮᱫᱼᱟ, ᱢᱟᱱᱮ ᱚᱱᱟ ᱞᱩᱜᱽᱲᱤ ᱠᱚ ᱥᱚᱯᱤᱝ ᱦᱩᱭᱮᱱᱟ, ᱡᱟᱦᱟᱸ ᱦᱤᱥᱟᱹᱵ ᱛᱮ ᱱᱚᱣᱟ ᱵᱷᱟᱸᱰᱟᱱ ᱠᱷᱟᱹᱛᱤᱨ ᱜᱮ ᱱᱟᱦᱟᱜ᱾ ᱟᱨ ᱱᱚᱣᱟ ᱡᱤᱱᱤᱥ ᱠᱚ ᱮᱢᱟᱫ ᱵᱚᱱᱟ, 500 ᱵᱚ ᱮᱢᱟᱫ ᱠᱚ ᱠᱷᱟᱱ᱾ ᱟᱨ ᱞᱟᱵᱷ ᱟᱠᱟᱫ ᱪᱮᱞᱤᱧ ᱦᱟᱹᱱ ᱟᱠᱟᱱᱟᱞᱤᱧ, ᱚᱱᱟ ᱫᱚ ᱵᱟᱹᱞᱤᱧ ᱢᱮᱱ ᱫᱟᱲᱮᱭᱟᱜᱼᱟ, ᱠᱤᱱᱛᱩ 500 ᱛᱮᱫᱚ ᱱᱚᱣᱟ ᱜᱨᱟᱭᱱᱰᱟᱨ ᱫᱚ ᱵᱟᱠᱚ ᱮᱢᱚᱜᱼᱟ ᱩᱱᱟᱹᱜ ᱤᱭᱟᱹ ᱫᱚ᱾ ᱠᱮᱴᱮᱡ ᱜᱮ ᱵᱩᱡᱷᱟᱹᱜ ᱠᱟᱱᱟ ᱱᱚᱣᱟ ᱥᱟᱥᱟᱵᱟᱜ ᱠᱚ ᱛᱟᱵᱚ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚ᱾ ᱟᱨ ᱱᱚᱜᱼᱚᱭ ᱱᱚᱝᱠᱟ ᱠᱤᱨᱤᱧ ᱵᱟᱲᱟ ᱦᱩᱭᱮᱱᱟ᱾ ᱟᱨ ᱵᱷᱟᱸᱰᱟᱱ ᱱᱟᱦᱟᱜ ᱪᱟᱞᱟᱣ ᱦᱩᱭᱩᱜ ᱜᱮᱭᱟ, ᱚᱱᱟ ᱠᱷᱟᱹᱛᱤᱨ ᱜᱮᱵᱚ ᱡᱚᱜᱟᱲ ᱡᱚᱱᱛᱨᱚᱜ ᱠᱟᱱᱟ, ᱢᱟᱱᱮ ᱠᱤᱨᱤᱧ ᱵᱟᱲᱟ ᱠᱚᱫᱚ ᱵᱚ ᱦᱩᱭ ᱟᱠᱟᱱ ᱦᱟᱸᱜ᱾ ᱟᱨ ᱱᱚᱜᱼᱚ ᱱᱚᱣᱟ ᱠᱚᱵᱚ ᱟᱹᱜᱩ ᱛᱚᱨᱟ ᱠᱮᱜᱼᱟ, ᱢᱟᱱᱮ ᱮᱠᱥᱴᱨᱟ᱾ ᱥᱟᱱᱟᱢ ᱠᱚ ᱡᱚᱦᱟᱨ, ᱤᱧ ᱜᱮ ᱥᱩᱥᱨᱤᱛᱟ ᱢᱩᱨᱢᱩ᱾ ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱥᱟᱭᱟᱹᱧ ᱟᱯᱮ ᱦᱚᱸ ᱚᱱᱛᱮ ᱨᱮ ᱱᱟᱯᱟᱭ ᱵᱟᱲᱟ ᱜᱮ ᱢᱮᱱᱟᱜ ᱯᱮᱭᱟ᱾ ᱟᱞᱮ ᱦᱚᱸ ᱱᱚᱛᱮ ᱨᱮ ᱵᱮᱥ ᱵᱟᱲᱟ ᱜᱮ ᱢᱮᱱᱟᱜ ᱞᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱠᱟᱜ ᱜᱮ᱾ ᱪᱚᱞᱚ ᱵᱷᱤᱰᱤᱭᱳ ᱨᱮ ᱛᱚᱸᱜᱮ ᱛᱟᱦᱮᱱ ᱯᱮ᱾ ᱟᱵᱚ ᱢᱟ ᱫᱤᱱ ᱜᱮ ᱢᱟᱱᱮ ᱱᱮᱣᱛᱟ ᱟᱠᱟᱭ ᱜᱮ ᱢᱮᱱᱟᱜ ᱠᱚᱣᱟ ᱦᱚᱲ ᱠᱚ ᱛᱟᱵᱚ, ᱢᱟᱱᱮ ᱯᱮᱲᱟ ᱦᱚᱲ ᱠᱚ᱾ ᱟᱨ ᱛᱮᱦᱮᱧ ᱫᱚ ᱱᱟᱦᱟᱜ ᱠᱚ ᱱᱮᱣᱛᱟ ᱟᱠᱟᱫ ᱵᱚᱱᱟ, ᱢᱟᱱᱮ ᱵᱷᱟᱸᱰᱟᱱ ᱱᱮᱣᱛᱟ ᱱᱟᱦᱟᱜ ᱠᱚ ᱱᱮᱣᱛᱟ ᱟᱠᱟᱫ ᱵᱚᱱᱟ, ᱠᱚᱞᱚᱭ ᱛᱩᱢᱵᱟᱹ ᱱᱟᱦᱟᱜ ᱦᱟᱛᱚᱢ ᱚᱲᱟᱜ᱾ ᱟᱨ ᱚᱱᱟ ᱫᱚ ᱦᱩᱭᱩᱜ ᱠᱟᱱᱟ ᱱᱟᱦᱟᱜ 26 ᱛᱟᱹᱨᱤᱠᱷ ᱵᱷᱟᱸᱰᱟᱱ᱾ ᱟᱫᱚ ᱚᱱᱟ ᱵᱟᱠᱷᱨᱟ ᱨᱮᱜᱮ ᱥᱚᱯᱤᱝ ᱠᱚ ᱪᱟᱞᱟᱣ ᱦᱩᱭ ᱞᱮᱱ ᱛᱟᱦᱮᱱ ᱛᱟᱵᱚ᱾ ᱟᱨ ᱪᱮᱫ ᱞᱮᱠᱟ ᱱᱟᱦᱟᱜ ᱵᱷᱟᱸᱰᱟᱱ ᱨᱮᱢᱟ ᱞᱩᱜᱽᱲᱤ ᱞᱟᱯᱚ ᱠᱚᱵᱚ ᱤᱫᱤᱭᱟ ᱟᱵᱚ ᱢᱟ᱾ ᱟᱨ ᱪᱮᱫ ᱞᱮᱠᱟ ᱱᱟᱦᱟᱜ ᱮᱠᱮᱱ ᱛᱤ ᱵᱚ ᱪᱟᱞᱟᱜᱼᱟ, ᱚᱱᱟ ᱠᱷᱟᱹᱛᱤᱨ ᱟᱵᱚ ᱥᱚᱯᱤᱝ ᱵᱚ ᱪᱟᱞᱟᱣ ᱞᱮᱱ ᱛᱟᱦᱮᱱ᱾ ᱟᱨ ᱵᱤᱴᱤ ᱠᱚᱦᱚᱸ ᱵᱚ ᱧᱮᱞ ᱛᱟᱨᱟ ᱠᱮᱫᱮᱭᱟ ᱵᱟᱹᱨᱯᱟᱫᱟ ᱵᱟᱡᱟᱨ ᱠᱷᱚᱱ᱾ ᱟᱨ ᱵᱤᱴᱤ ᱛᱟᱠᱚ ᱦᱳᱥᱴᱮᱞ ᱨᱮᱢᱟ ᱱᱟᱦᱟᱜ ᱚᱱᱠᱟ ᱵᱷᱤᱰᱤᱭᱳ ᱠᱚ ᱵᱟᱠᱚ ᱵᱮᱱᱟᱣ ᱦᱚᱪᱚᱣᱟᱜᱼᱟ, ᱚᱱᱟᱛᱮ ᱵᱷᱤᱰᱤᱭᱳ ᱠᱚᱢᱟ ᱱᱟᱦᱟᱜ ᱵᱟᱹᱧ ᱟᱹᱜᱩ ᱟᱠᱟᱫᱼᱟ᱾ ᱟᱨ ᱦᱳᱭ, ᱵᱷᱟᱸᱰᱟᱱ ᱱᱟᱦᱟᱜ ᱠᱚ ᱞᱟᱹᱭ ᱟᱠᱟᱫ ᱵᱚᱱ ᱜᱮᱭᱟ, ᱟᱨ ᱪᱟᱞᱟᱜ ᱢᱟ ᱱᱟᱦᱟᱜ ᱦᱩᱭᱩᱜ ᱜᱮᱭᱟ ᱦᱟᱛᱚᱢ ᱚᱲᱟᱜ᱾ ᱠᱚᱞᱚᱭ ᱛᱩᱢᱵᱟᱹ ᱱᱟᱦᱟᱜ ᱱᱚᱣᱟ ᱟᱵᱚ ᱥᱤᱢᱲᱤᱯᱟᱲ ᱫᱷᱟᱨᱮ ᱦᱟᱛᱚᱢ ᱱᱟᱦᱟᱜ ᱛᱟᱵᱚᱭ ᱵᱚᱸᱜᱟ ᱟᱠᱟᱱᱟ, ᱚᱸᱰᱮ ᱜᱮ ᱪᱟᱞᱟᱣ ᱦᱩᱭᱩᱜᱼᱟ ᱱᱟᱦᱟᱜ, ᱞᱟᱹᱭ ᱟᱠᱟᱫ ᱟᱠᱚ ᱢᱚᱬᱮ ᱦᱚᱲ ᱟᱱᱛᱮ᱾ ᱟᱨ ᱚᱱᱟ ᱜᱤᱧ ᱢᱮᱱᱮᱫᱼᱟ᱾ ᱟᱨ ᱵᱷᱟᱸᱰᱟᱱ ᱚᱲᱟᱜ ᱫᱚ ᱪᱟᱞᱟᱜ ᱫᱚ ᱫᱚᱨᱠᱟᱨ ᱜᱮᱭᱟ, ᱪᱮᱫᱟᱜ ᱥᱮ ᱩᱱᱠᱩ ᱠᱚ ᱫᱩᱠ ᱠᱚᱜᱼᱟ᱾ ᱟᱨ ᱟᱵᱚ ᱵᱚ ᱪᱟᱞᱟᱣ ᱞᱮᱱᱠᱷᱟᱱ ᱵᱮᱥ ᱠᱚ ᱵᱩᱡᱷᱟᱹᱣᱟ᱾ ᱢᱚᱬᱮ ᱦᱚᱲ ᱟᱱᱛᱮ ᱠᱚ ᱞᱟᱹᱭ ᱟᱵᱚᱣᱟ, ᱡᱮᱦᱮᱛᱩ ᱟᱯᱮᱭᱤᱡ ᱦᱟᱛᱚᱢᱮ ᱵᱚᱸᱜᱟ ᱫᱤᱥᱚᱢ ᱟᱠᱟᱱᱟ, ᱵᱷᱟᱸᱰᱟᱱ ᱠᱟᱱᱟ ᱱᱟᱦᱟᱜ ᱠᱚ, ᱵᱷᱟᱸᱰᱟᱱᱮ ᱠᱟᱱᱟ ᱱᱟᱦᱟᱜ ᱞᱮ, ᱦᱤᱡᱩᱜ ᱯᱮ ᱢᱮᱱᱛᱮ ᱠᱚ ᱢᱚᱬᱮ ᱦᱚᱲ ᱠᱚ ᱢᱮᱱ ᱠᱟᱜᱼᱟ᱾ ᱚᱱᱟ ᱫᱚ ᱢᱚᱬᱮ ᱦᱚᱲᱟᱜ ᱠᱟᱹᱢᱤ ᱠᱟᱱᱟ᱾ ᱟᱨ ᱵᱟᱯᱞᱟ ᱵᱤᱦᱟᱹ ᱠᱚᱫᱚ ᱵᱚ ᱵᱟᱵᱚ ᱪᱟᱞᱟᱜ ᱨᱮᱦᱚᱸ ᱜᱟᱱ ᱜᱚᱫᱚᱜ ᱜᱮᱭᱟ, ᱟᱨ ᱵᱷᱟᱸᱰᱟᱱ ᱚᱲᱟᱜ ᱠᱚᱫᱚ ᱪᱟᱞᱟᱜ ᱫᱚ ᱫᱚᱨᱠᱟᱨ ᱜᱮ ᱤᱧᱟᱹᱜ ᱵᱷᱟᱹᱵᱤ ᱛᱮ᱾ ᱟᱨ ᱞᱩᱜᱽᱲᱤ ᱞᱟᱯᱚ ᱫᱚ ᱡᱚᱛᱚ ᱦᱚᱲ ᱫᱚ ᱵᱟᱢ ᱠᱤᱨᱤᱧ ᱫᱟᱲᱮᱭᱟᱭ ᱨᱮᱦᱚᱸ, ᱢᱟᱱᱮ ᱡᱟᱦᱟᱸᱭ ᱠᱟᱲᱮ ᱟᱥᱮᱱᱟᱭ, ᱩᱱᱤ ᱢᱟ ᱱᱤᱦᱟᱹᱛᱤ ᱱᱟᱦᱟᱜ ᱟᱵᱚ ᱮᱢᱟᱭ ᱜᱮᱭᱟ᱾ ᱮᱱᱠᱷᱟᱱ ᱚᱱᱟ ᱡᱩᱜᱟᱹᱲ ᱠᱟᱛᱮ ᱦᱚᱸᱵᱚ ᱪᱟᱞᱟᱜ ᱜᱮᱭᱟ᱾ ᱢᱟᱱᱮ ᱮᱠᱷᱮᱱ ᱛᱤ ᱛᱮᱢᱟ ᱱᱟᱦᱟᱜ ᱵᱟᱹᱞᱤᱧ ᱢᱮᱱᱮᱫᱼᱟ ᱡᱮ ᱵᱟᱝᱟ ᱱᱤᱦᱟᱹᱛᱤ ᱪᱟᱞᱟᱜ ᱫᱚᱨᱠᱟᱨ᱾ ᱡᱟᱦᱟᱸᱭᱟᱜ ᱫᱟᱲᱮ ᱵᱟᱹᱪᱩᱜ ᱟᱹᱱᱤᱡ, ᱮᱱᱠᱷᱟᱱ ᱢᱟ ᱞᱩᱜᱽᱲᱤ ᱦᱚᱸ ᱵᱟᱭ ᱠᱤᱨᱤᱧ ᱫᱟᱲᱮᱭᱟᱜᱼᱟ ᱟᱨ ᱵᱟᱭ ᱪᱟᱞᱟᱣ ᱫᱟᱲᱮᱭᱟᱜᱼᱟ᱾ ᱚᱱᱟ ᱫᱚ ᱡᱚᱵᱚᱨ ᱡᱚᱥᱛᱤ ᱫᱚ ᱵᱟᱝᱟ, ᱡᱮ ᱡᱟᱦᱟᱨᱟᱜ ᱢᱚᱱᱮ, ᱪᱮᱫ ᱠᱚ ᱢᱮᱱᱟ, ᱡᱮ ᱡᱟᱦᱟᱨ ᱢᱚᱱᱮ ᱟᱨ ᱵᱷᱟᱸᱰᱟᱱ ᱨᱮᱫᱚ ᱪᱟᱞᱟᱜ ᱫᱚᱨᱠᱟᱨ ᱜᱮ, ᱡᱮᱦᱮᱛᱩ ᱠᱚ ᱫᱩᱠᱩᱜᱼᱟ ᱥᱮ, ᱚᱱᱟ ᱠᱷᱟᱹᱛᱤᱨ᱾ ᱮᱱᱠᱷᱟᱱ ᱟᱞᱮ ᱱᱤᱡᱮᱨᱤᱡ ᱦᱟᱛᱚᱢ ᱠᱟᱱᱟᱭ, ᱮᱱᱠᱷᱟᱱ ᱫᱚ ᱪᱟᱞᱟᱜ ᱦᱩᱭᱩᱜ ᱜᱮᱭᱟ ᱱᱟᱦᱟᱜ᱾ ᱟᱨ ᱵᱷᱟᱸᱰᱟᱱ ᱠᱚᱨᱮ ᱫᱚ ᱪᱟᱞᱟᱜ ᱫᱚᱨᱠᱟᱨ ᱜᱮ, ᱟᱨ ᱵᱟᱯᱞᱟ ᱵᱤᱦᱟᱹ ᱠᱚᱨᱮ ᱫᱚ ᱵᱟᱵᱚ ᱪᱟᱞᱟᱜ ᱨᱮᱦᱚᱸ ᱜᱟᱱᱚᱜ ᱜᱮᱭᱟ᱾ ᱟᱨ ᱚᱱᱠᱟ ᱢᱟ ᱢᱟᱱᱮ ᱢᱟᱢᱚ ᱱᱟᱦᱟᱜ ᱡᱟᱦᱟᱸ ᱠᱚ ᱢᱮᱛᱟᱭ ᱠᱩᱢᱟᱹᱝ ᱦᱚᱸ ᱵᱟᱹᱪᱩᱜ ᱮᱭᱟ, ᱟᱨ ᱦᱟᱛᱚᱢ ᱦᱚᱸ ᱱᱟᱦᱟᱜ ᱵᱚᱸᱜᱟ ᱫᱤᱥᱚᱢ ᱮᱱᱟ, ᱠᱩᱢᱟᱹᱝ ᱦᱚᱸ ᱵᱚᱸᱜᱟᱭᱮᱱᱟᱭ ᱟᱨ ᱦᱟᱛᱚᱢ ᱦᱚᱸ ᱱᱟᱦᱟᱜ᱾ ᱮᱱᱠᱷᱟᱱ ᱢᱩᱪᱟᱹᱫ ᱮᱱᱟ ᱠᱤᱱ ᱛᱟᱵᱚᱱ ᱦᱟᱸᱜ᱾ ᱟᱨ ᱜᱤᱫᱽᱨᱟᱹ ᱠᱚ ᱢᱮᱱᱟᱜ ᱠᱚᱣᱟ, ᱵᱚᱭᱦᱟ ᱛᱟᱵᱚ, ᱟᱵᱚᱨᱮᱱ ᱵᱚᱭᱦᱟ ᱠᱩᱲᱤ ᱠᱚ ᱟᱨ ᱵᱚᱭᱦᱟ ᱵᱟᱹᱵᱩ ᱛᱟᱠᱚ ᱠᱚ ᱢᱮᱱᱟᱜ ᱠᱚᱣᱟ᱾ ᱚᱸᱰᱮ ᱪᱟᱞᱟᱜ ᱫᱚ ᱦᱩᱭᱩᱜ ᱜᱮᱭᱟ, ᱵᱚᱨᱚᱢ ᱵᱟᱵᱚ ᱵᱟᱥᱟᱜ ᱨᱮᱦᱚᱸ ᱨᱩᱣᱟᱹᱲ ᱦᱤᱡᱩᱜ ᱟᱵᱚ᱾ ᱮᱱ ᱨᱮᱦᱚᱸ ᱚᱸᱰᱮ ᱫᱚ ᱚᱱᱠᱟ ᱡᱚᱵᱚᱨ ᱡᱚᱥᱛᱤ ᱫᱚ ᱱᱟᱦᱟᱜ ᱵᱷᱟᱸᱰᱟᱱ ᱩᱢ ᱫᱚ ᱟᱹᱞᱤᱧ ᱫᱚ ᱵᱟᱹᱞᱤᱧ ᱢᱮᱱᱮᱫᱼᱟ ᱱᱟᱦᱟᱜ ᱡᱮ ᱵᱟᱝ ᱱᱤᱦᱟᱹᱛᱤ ᱵᱚ ᱪᱟᱞᱟᱜᱼᱟ ᱢᱮᱱᱛᱮ᱾ ᱟᱨ ᱡᱚᱛᱚ ᱦᱚᱲᱟᱜ ᱢᱚᱱᱮ ᱪᱮᱫ ᱞᱮᱠᱟᱱᱟ, ᱢᱚᱱᱮ ᱵᱩᱡᱷᱟᱹᱣ ᱠᱟᱛᱮᱱ ᱪᱟᱞᱟᱜ ᱥᱟᱱᱟ ᱠᱷᱟᱱ ᱪᱟᱞᱟᱜ ᱟᱵᱚ, ᱵᱟᱝ ᱥᱟᱱᱟᱭᱮᱫ ᱵᱚᱱ ᱠᱷᱟᱱ ᱵᱟᱵᱚ ᱪᱟᱞᱟᱜᱼᱟ᱾ ᱟᱨ ᱱᱚᱣᱟ ᱫᱚ ᱡᱮ ᱡᱟᱦᱟᱨ ᱤᱪᱪᱷᱟ᱾ ᱟᱨ ᱱᱚᱝᱠᱟ ᱡᱮ ᱵᱟᱫᱽᱫᱷᱚᱛᱟ ᱫᱚ ᱵᱟᱝᱟ, ᱢᱚᱬᱮ ᱦᱚᱲ ᱠᱚ ᱞᱟᱹᱭᱟᱫ ᱵᱚᱱᱟ ᱢᱮᱱᱛᱮ ᱵᱟᱫᱽᱫᱷᱚᱛᱟ ᱵᱚ ᱪᱟᱞᱟᱜᱼᱟ, ᱚᱱᱟ ᱫᱚ ᱵᱟᱝᱟ᱾ ᱱᱚᱣᱟ ᱫᱚ ᱡᱮ ᱡᱟᱦᱟᱨᱟᱜ ᱤᱪᱪᱷᱟ ᱠᱟᱱᱟ ᱵᱷᱟᱹᱭ᱾ ᱚᱠᱚᱭ ᱪᱟᱞᱟᱜ ᱥᱟᱱᱟᱭᱮ ᱠᱷᱟᱱ ᱪᱟᱞᱟᱜᱼᱟᱭ ᱟᱨ ᱵᱟᱝᱠᱷᱟᱱ ᱫᱚ ᱵᱟᱭ ᱪᱟᱞᱟᱜᱼᱟ᱾ ᱠᱤᱱᱛᱩ ᱟᱹᱞᱤᱧ ᱞᱤᱧ ᱢᱮᱱᱮᱫᱼᱟ, ᱵᱷᱟᱸᱰᱟᱱ ᱚᱲᱟᱜ ᱠᱚᱫᱚ ᱪᱟᱞᱟᱜ ᱫᱚ ᱫᱚᱨᱠᱟᱨ ᱜᱮ᱾ ᱟᱨ ᱱᱚᱣᱟ ᱵᱮᱥ ᱵᱮᱥ ᱡᱚᱦᱚᱜ ᱠᱚ ᱵᱟᱝ ᱵᱟᱯᱞᱟ ᱚᱲᱟᱜ ᱠᱚ ᱡᱚᱦᱚᱜ ᱫᱚ ᱵᱟᱵᱚ ᱪᱟᱞᱟᱣ ᱜᱚᱫᱚᱜ ᱨᱮᱦᱚᱸ ᱴᱷᱤᱠ ᱜᱮ᱾ ᱟᱨ ᱵᱟᱵᱚ ᱫᱟᱲᱮ ᱩᱛᱟᱹᱨᱟᱜ ᱠᱷᱟᱱ ᱢᱟ ᱵᱟᱵᱚ ᱪᱟᱞᱟᱜ ᱜᱮᱭᱟ᱾ ᱟᱨ ᱵᱷᱟᱸᱰᱟᱱ ᱚᱲᱟᱜ ᱦᱚᱸ, ᱟᱨ ᱫᱟᱲᱮᱭᱟᱜ ᱠᱷᱟᱱ ᱵᱚ ᱪᱟᱞᱟᱜ ᱜᱮᱭᱟ ᱡᱮ ᱡᱟᱦᱟᱨ ᱢᱚᱱᱮ᱾ ᱟᱨ ᱪᱮᱫ ᱤᱧ ᱢᱮᱱᱟ, ᱟᱨ ᱡᱮᱦᱮᱛᱩ ᱟᱵᱚᱭᱤᱡ ᱱᱤᱡᱚᱨ ᱦᱚᱲ ᱠᱟᱱᱟᱭ, ᱛᱟᱦᱮᱸ ᱠᱟᱱᱟᱭ, ᱟᱨ ᱟᱵᱚ ᱫᱚ ᱟᱡᱤᱡ ᱡᱷᱤᱭᱟᱨᱤ ᱠᱩᱲᱤ ᱵᱚ ᱦᱩᱭᱩᱜᱼᱟ, ᱦᱚᱢᱚᱱ ᱠᱩᱲᱤ ᱱᱟᱦᱟᱜ ᱡᱟᱦᱟᱸ ᱠᱚ ᱢᱮᱛᱟᱜᱼᱟ, ᱪᱟᱞᱟᱜ ᱫᱚ ᱫᱚᱨᱠᱟᱨ ᱜᱮ᱾ ᱟᱨ ᱟᱹᱰᱤ ᱥᱟᱦᱟᱡᱽᱡᱚᱣᱟᱭ ᱡᱷᱤ, ᱤᱭᱟᱹ ᱱᱟᱦᱟᱜ ᱦᱟᱛᱚᱢ ᱛᱟᱵᱚ ᱱᱟᱦᱟᱜ, ᱟᱹᱰᱤ ᱥᱟᱦᱟᱡᱽᱡᱚᱣᱟᱭ᱾ ᱟᱫᱚ ᱟᱡᱟᱜ ᱦᱤᱨᱤ ᱦᱚᱸ ᱵᱟᱵᱚ ᱪᱟᱞᱟᱣ ᱫᱟᱲᱮᱭᱟᱜ ᱛᱟᱦᱮᱱ, ᱪᱮᱫᱟᱜ ᱥᱮ ᱟᱵᱚ ᱦᱚᱸ ᱱᱚᱛᱮ ᱨᱮ ᱵᱤᱡᱤ ᱨᱮᱜᱮ ᱵᱚ ᱛᱟᱦᱮᱱ ᱛᱟᱦᱮᱱ, ᱢᱚᱡᱷᱤ ᱨᱮ ᱟᱹᱰᱤ ᱫᱤᱱ ᱨᱮᱵᱚ ᱪᱟᱞᱟᱣ ᱞᱮᱱ ᱛᱟᱦᱮᱱ ᱟᱨ ᱛᱟᱭᱱᱚᱢ ᱫᱚ ᱵᱟᱵᱚ ᱪᱟᱞᱟᱣ ᱫᱟᱲᱮᱭᱟᱜ ᱛᱟᱦᱮᱱ᱾ ᱟᱨ ᱟᱨᱮᱢ ᱪᱤᱠᱟᱹᱭᱟ, ᱪᱟᱸᱫᱚ ᱵᱚᱸᱜᱟ ᱠᱟᱛᱷᱟ, ᱟᱨ ᱵᱚᱸᱜᱟ ᱫᱤᱥᱚᱢ ᱮᱱᱟᱭ, ᱟᱨ ᱵᱚᱸᱜᱟ ᱫᱤᱥᱚᱢ ᱥᱩᱨ ᱫᱤᱱ ᱜᱮ ᱵᱚᱸᱜᱟᱭᱮᱱᱟᱭ ᱛᱟᱵᱚᱱ, ᱱᱚᱣᱟ ᱠᱩᱱᱟᱹᱢᱤ ᱥᱚᱦᱨᱟᱭ ᱨᱮ ᱵᱚᱸᱜᱟ ᱟᱠᱟᱱᱟᱭ᱾ ᱟᱨ ᱱᱚᱣᱟ ᱰᱤᱥᱮᱢᱵᱚᱨ 26 ᱛᱟᱹᱨᱤᱠᱷ ᱱᱟᱦᱟᱜ ᱠᱚ ᱵᱷᱟᱸᱰᱟᱱᱚᱜᱼᱟ᱾ ᱟᱫᱚ ᱪᱟᱞᱟᱜ ᱦᱩᱭᱩᱜᱼᱟ, ᱟᱨ ᱪᱤᱠᱟᱹᱭᱟᱢ ᱵᱷᱟᱹᱭ, ᱟᱨ ᱵᱚᱸᱜᱟ ᱫᱤᱥᱚᱢ ᱩᱛᱟᱹᱨ ᱮᱱᱟᱭ, ᱟᱨ ᱚᱱᱟ ᱢᱟ ᱟᱵᱚᱣᱟᱜ ᱛᱤ ᱨᱮᱢᱟ ᱵᱟᱹᱪᱩᱜ ᱟᱹᱱᱤᱡ, ᱪᱟᱸᱫᱚ ᱵᱚᱸᱜᱟ ᱦᱟᱜ ᱡᱟᱦᱟᱸᱭ ᱢᱮᱱᱟ ᱚᱱᱟᱜᱮ ᱦᱩᱭᱩᱜᱼᱟ᱾ ᱫᱩᱠ ᱠᱟᱛᱮᱫ ᱦᱚᱸ ᱟᱨ ᱪᱮᱫ ᱮᱢ ᱧᱟᱢᱟ? ᱟᱨ ᱟᱹᱰᱤ ᱡᱳᱨ ᱜᱮ ᱚᱥᱩᱵᱤᱫᱷᱟᱭ ᱛᱟᱦᱮᱸ ᱠᱟᱱ ᱛᱟᱦᱮᱱ, ᱢᱟᱱᱮ ᱯᱟᱨᱠᱚᱢ ᱠᱷᱚᱱ ᱜᱮ ᱵᱟᱭ ᱵᱮᱨᱮᱫ ᱫᱟᱲᱮᱭᱟᱜ ᱠᱟᱱ ᱛᱟᱦᱮᱱ᱾ ᱟᱨ ᱢᱟᱢᱚ ᱫᱚ ᱟᱹᱰᱤ ᱠᱮᱴᱮᱡ ᱜᱮ ᱛᱟᱦᱮᱸ ᱠᱟᱱ ᱛᱟᱦᱮᱱ, ᱢᱟᱱᱮ ᱠᱩᱢᱟᱹᱝ ᱱᱟᱦᱟᱜ ᱛᱟᱵᱚ ᱡᱟᱦᱟᱸᱭ, ᱩᱱᱤ ᱫᱚ ᱟᱹᱰᱤ ᱠᱮᱴᱮᱡ ᱜᱮ ᱟᱡ ᱠᱷᱚᱫᱮ ᱛᱟᱦᱮᱸ ᱠᱟᱱ ᱛᱟᱦᱮᱱᱟ᱾ ᱟᱡ ᱜᱮ ᱢᱟᱲᱟᱝ ᱨᱮ ᱵᱚᱸᱜᱟᱭᱮᱱᱟᱭ ᱱᱟᱦᱟᱜ, ᱠᱩᱢᱟᱹᱝ ᱦᱚᱲ ᱛᱟᱵᱚ ᱱᱟᱦᱟᱜ᱾ ᱟᱨ ᱡᱷᱤ ᱦᱟᱛᱚᱢ ᱫᱚ ᱱᱟᱦᱟᱜ ᱛᱟᱭᱱᱚᱢ ᱱᱮᱜᱼᱮ ᱱᱟᱦᱟᱜ ᱠᱩᱱᱟᱹᱢᱤ ᱥᱚᱦᱨᱟᱭ ᱨᱮ ᱵᱚᱸᱜᱟᱭᱮᱱᱟᱭ᱾ ᱟᱫᱚ ᱟᱹᱰᱤ ᱫᱤᱱ ᱫᱚ ᱵᱟᱭ ᱦᱩᱭ ᱟᱠᱟᱱᱟ, ᱱᱮᱜᱼᱮ ᱱᱟᱦᱟᱜ ᱢᱤᱫ ᱵᱚᱸᱜᱟ ᱵᱷᱤᱛᱨᱤ ᱛᱮᱜᱮ ᱱᱟᱦᱟᱜ ᱵᱷᱟᱸᱰᱟᱱ ᱠᱚᱫᱚ ᱠᱚ ᱩᱢᱩᱜ ᱞᱟᱹᱜᱤᱫ ᱛᱟᱵᱚ᱾ ᱟᱨ ᱪᱟᱞᱟᱜ ᱟᱵᱚ ᱡᱚᱛᱚ ᱦᱚᱲ ᱜᱮ᱾ ᱟᱨ ᱚᱠᱚᱭ ᱠᱚ ᱱᱟᱦᱟᱜ ᱚᱱᱠᱟ ᱢᱟ ᱟᱹᱰᱤ ᱥᱟᱸᱜᱮᱭᱟ ᱠᱚ ᱤᱧ ᱡᱷᱤ ᱛᱟᱠᱚ, ᱟᱴ ᱡᱚᱱ ᱱᱟᱦᱟᱜ ᱛᱟᱵᱚ᱾ ᱟᱨ ᱵᱟᱵᱟ ᱫᱚ ᱛᱟᱞᱮ ᱮᱠᱞᱟ ᱜᱮᱭᱟᱭ ᱱᱟᱦᱟᱜ, ᱟᱨ ᱵᱟᱵᱟ ᱦᱚᱸ ᱵᱟᱹᱪᱩᱜ ᱮᱭᱟ ᱛᱟᱵᱚ ᱱᱟᱦᱟᱜ, ᱵᱚᱸᱜᱟ ᱫᱤᱥᱚᱢ ᱟᱠᱟᱱ ᱜᱮᱭᱟ᱾ ᱟᱨ ᱡᱷᱤ ᱛᱟᱠᱚ ᱦᱚᱸ ᱠᱚ ᱠᱚ ᱵᱚᱸᱜᱟ ᱫᱤᱥᱚᱢ ᱪᱟᱵᱟᱭᱮᱱᱟ ᱱᱟᱦᱟᱜ, ᱵᱟᱨ ᱦᱚᱲ ᱠᱤᱱ ᱥᱟᱨᱮᱡ ᱞᱮᱱᱟ, ᱱᱩᱭ ᱡᱷᱤ ᱵᱚᱸᱜᱟᱭᱮᱱᱟᱭ ᱟᱨ ᱢᱤᱫᱴᱤᱡ ᱦᱟᱛᱚᱢ ᱱᱟᱦᱟᱜ ᱢᱮᱱᱟᱭᱟ᱾ ᱟᱨ ᱪᱟᱞᱟᱜ ᱢᱟ ᱦᱩᱭᱩᱜ ᱜᱮᱭᱟ ᱛᱟᱵᱚ, ᱟᱵᱚ ᱢᱟ ᱟᱡ ᱱᱤᱡᱚᱨ ᱩᱛᱟᱹᱨ ᱜᱮ ᱱᱟᱦᱟᱜ᱾ ᱱᱚᱣᱟ ᱩᱱᱟᱹᱜ ᱨᱟᱵᱟᱝ ᱠᱟᱱᱟ ᱟᱨ ᱚᱱᱟ ᱢᱟ ᱵᱩᱨᱩ ᱟᱲᱮ, ᱯᱩᱨᱟᱹ ᱵᱩᱨᱩ ᱟᱲᱮ ᱜᱮ ᱱᱟᱦᱟᱜ ᱪᱟᱞᱟᱣ ᱦᱩᱭᱩᱜᱼᱟ᱾ ᱚᱸᱰᱮ ᱫᱚ ᱵᱟᱡᱟᱨ ᱠᱚ ᱪᱮ ᱪᱮᱫ ᱦᱚᱸ ᱵᱟᱢ ᱧᱟᱢ ᱫᱟᱲᱮᱭᱟᱜᱼᱟ, ᱫᱚᱠᱟᱱ ᱵᱟᱡᱟᱨ ᱠᱚᱫᱚ ᱠᱷᱟᱹᱞᱤ ᱵᱩᱨᱩ ᱜᱮ, ᱮᱛᱚᱢ ᱠᱚᱧᱮ ᱵᱩᱨᱩ᱾ ᱟᱨ ᱵᱟᱥᱟ ᱫᱚ ᱵᱟᱢ ᱵᱟᱥᱟᱜ ᱨᱮᱦᱚᱸ ᱪᱟᱞᱟᱣ ᱫᱚ ᱫᱚᱨᱠᱟᱨ ᱜᱮ ᱵᱷᱟᱸᱰᱟᱱ ᱩᱢ ᱠᱚᱫᱚ᱾ ᱟᱨ ᱡᱤᱞᱤᱧ ᱦᱚᱨ ᱱᱮᱛᱟᱨ ᱢᱟ ᱯᱮᱲᱟ ᱠᱚᱦᱚᱸ ᱵᱟᱠᱚ ᱛᱟᱦᱮᱱ ᱠᱟᱱ ᱛᱟᱵᱚᱣᱟ, ᱥᱚᱸᱜᱮ ᱜᱮᱠᱚ ᱨᱩᱣᱟᱹᱲ ᱠᱟᱱᱟ, ᱜᱷᱟᱴ ᱠᱚᱠᱚ ᱨᱟᱠᱟᱵ ᱵᱟᱲᱟ ᱠᱟᱛᱮ ᱠᱚ ᱨᱩᱣᱟᱹᱲ ᱠᱟᱱᱟ᱾ ᱟᱨ ᱱᱮᱛᱟᱨᱟᱜ ᱡᱩᱜᱽ ᱨᱮᱫᱚ, ᱢᱟᱲᱟᱝ ᱫᱚᱠᱚ ᱵᱟᱥᱟᱜ ᱠᱟᱱ ᱛᱟᱦᱮᱱ, ᱜᱟᱹᱰᱤ ᱜᱷᱚᱲᱟ ᱵᱟᱭ ᱛᱟᱦᱮᱸ ᱠᱟᱱ ᱛᱟᱦᱮᱱ, ᱟᱨ ᱚᱱᱠᱟ ᱥᱩᱵᱤᱫᱷᱟ ᱛᱟᱵᱚ ᱵᱟᱭ ᱛᱟᱦᱮᱸ ᱠᱟᱱ ᱠᱷᱟᱹᱛᱤᱨ ᱠᱚ ᱛᱟᱦᱮᱸ ᱠᱚᱜ ᱠᱟᱱ ᱛᱟᱦᱮᱱ᱾ ᱟᱨ ᱱᱮᱛᱟᱨ ᱫᱚ ᱢᱟᱱᱮ ᱜᱷᱟᱴ ᱠᱚ ᱨᱟᱠᱟᱵ ᱠᱮᱫ ᱠᱚ ᱠᱷᱟᱱ, ᱨᱩᱢ ᱰᱟᱠᱟᱣ ᱠᱚ ᱦᱩᱭᱮᱱ ᱠᱷᱟᱱ ᱟᱨ ᱠᱚ ᱨᱩᱣᱟᱹᱲ ᱡᱚᱝ ᱠᱟᱱᱟ᱾ ᱟᱨ ᱥᱮᱫᱟᱭ ᱫᱚ ᱵᱟᱝᱟ, ᱡᱚᱛᱚᱣᱟᱜ, ᱜᱷᱟᱴ ᱠᱚ, ᱨᱩᱢ ᱰᱟᱠᱟᱣ ᱠᱚ, ᱟᱨᱦᱚᱸ ᱦᱟᱱᱛᱮ ᱡᱟᱝ ᱵᱟᱦᱟ ᱛᱩᱯᱩ ᱥᱮᱫ ᱠᱚᱦᱚᱸ ᱠᱚ ᱵᱤᱫᱟᱹᱭ ᱛᱟᱨᱟ ᱠᱟᱠᱚᱣᱟ᱾ ᱟᱨᱦᱚᱸ ᱫᱚᱥᱟᱨ ᱦᱤᱞᱳᱜ ᱦᱚᱸᱠᱚ ᱛᱟᱦᱮᱱ ᱜᱮᱭᱟ, ᱢᱟᱱᱮ ᱡᱟᱸᱜᱟ ᱠᱚ ᱟᱹᱨᱩᱵ ᱛᱟᱨᱟ ᱠᱟᱠᱚᱣᱟ, ᱛᱟᱨᱯᱚᱨᱮ ᱮᱱᱟᱝ ᱠᱚ ᱦᱤᱡᱩᱜ ᱛᱟᱦᱮᱱ ᱥᱮᱫᱟᱭ ᱫᱚ᱾ ᱟᱨ ᱱᱮᱛᱟᱨ ᱫᱚ ᱪᱮᱫ ᱞᱮᱠᱟ ᱜᱟᱹᱰᱤ ᱠᱚ ᱥᱩᱵᱤᱫᱷᱟ ᱠᱷᱟᱹᱛᱤᱨ, ᱢᱟᱱᱮ ᱯᱮᱲᱟ ᱦᱚᱲ ᱠᱚ ᱥᱚᱸᱜᱮ ᱜᱮᱠᱚ ᱨᱩᱣᱟᱹᱲ ᱠᱟᱱᱟ᱾ ᱢᱟᱱᱮ ᱱᱮᱛᱟᱨᱟᱜ ᱡᱩᱜᱽ ᱨᱮᱫᱚ ᱚᱱᱠᱟ ᱜᱮ ᱯᱮᱲᱟ ᱜᱷᱟᱴ ᱨᱮᱠᱚ, ᱡᱟᱦᱟᱸᱭ ᱠᱟᱲᱮ ᱟᱥᱮᱱᱟᱭ, ᱩᱱᱤ ᱠᱚ ᱨᱟᱠᱟᱵ ᱠᱮᱫᱮ ᱠᱷᱟᱱ ᱟᱨ ᱚᱲᱟᱜ ᱨᱮ ᱨᱩᱢ ᱰᱟᱠᱟᱣ ᱦᱩᱭᱮᱱ ᱠᱷᱟᱱ ᱟᱨ ᱠᱚ ᱨᱩᱣᱟᱹᱲ ᱠᱟᱱ ᱛᱟᱦᱮᱱ, ᱨᱩᱣᱟᱹᱲ ᱠᱟᱱᱟ ᱱᱮᱛᱟᱨ ᱫᱚ᱾ ᱢᱟᱱᱮ ᱱᱮᱛᱟᱨ ᱫᱚ ᱜᱟᱹᱰᱤ ᱠᱚ ᱥᱩᱵᱤᱫᱷᱟ ᱠᱷᱟᱹᱛᱤᱨ ᱟᱨ ᱚᱱᱠᱟ ᱵᱟᱠᱚ ᱛᱟᱦᱮᱱ ᱠᱟᱱᱟ᱾ ᱟᱨ ᱟᱵᱚ ᱦᱚᱸ ᱪᱟᱞᱟᱜᱼᱟ ᱱᱟᱦᱟᱜ, ᱱᱮᱣᱛᱟ ᱟᱠᱟᱫ ᱵᱚᱱᱟ ᱠᱚ, ᱟᱨ ᱚᱱᱟ ᱠᱚᱜᱮ ᱵᱚ ᱡᱩᱜᱟᱹᱲ ᱵᱟᱲᱟᱜ ᱠᱟᱱᱟ᱾ ᱡᱩᱜᱟᱹᱲ ᱵᱟᱲᱟ ᱠᱚᱫᱚ ᱯᱩᱨᱟᱹ ᱜᱮ ᱦᱩᱭ ᱪᱟᱵᱟ ᱟᱠᱟᱱᱟ, ᱠᱷᱟᱹᱞᱤ ᱪᱟᱞᱟᱜ ᱜᱮ ᱵᱟᱹᱠᱤ ᱛᱟᱦᱮᱸᱭᱮᱱᱟ ᱛᱟᱵᱚ᱾ ᱟᱨ ᱟᱭᱳ ᱛᱟᱠᱚ ᱦᱚᱸ ᱠᱚ ᱞᱟᱹᱭᱮᱫ ᱛᱟᱦᱮᱱ ᱜᱮ, ᱢᱟᱱᱮ ᱪᱟᱞᱟᱜ ᱜᱮ, ᱟᱭᱳ ᱦᱚᱸᱭ ᱞᱟᱹᱭᱮᱫ ᱛᱟᱦᱮᱱ ᱜᱮ, ᱟᱭᱳ ᱢᱟ ᱱᱤᱦᱟᱹᱛᱤ ᱜᱮ ᱪᱟᱞᱟᱜ ᱫᱚᱨᱠᱟᱨ, ᱟᱞᱮ ᱠᱚ ᱵᱟᱞᱮ ᱪᱟᱞᱟᱜ ᱨᱮᱦᱚᱸ ᱟᱭᱳ ᱢᱟ ᱱᱤᱦᱟᱹᱛᱤ ᱪᱟᱞᱟᱜ ᱫᱚᱨᱠᱟᱨ ᱜᱮ᱾ ᱢᱟᱹᱢᱤ ᱠᱟᱱᱟᱭ ᱱᱟᱦᱟᱜ ᱡᱟᱦᱟᱸᱭ, ᱢᱟᱱᱮ ᱟᱭ ᱡᱷᱤ ᱦᱟᱛᱚᱢᱤᱡ ᱤᱭᱟᱹ ᱵᱟᱹᱦᱩ ᱛᱟᱠᱚ, ᱢᱟᱱᱮ ᱤᱧ ᱵᱟᱵᱟ, ᱤᱧ ᱦᱟᱛᱚᱢ ᱫᱚᱭ ᱢᱮᱱᱟ ᱤᱧ ᱦᱤᱞᱤ ᱠᱟᱱᱟᱭ ᱦᱮᱸ ᱤᱧ ᱟᱭᱳ ᱫᱚ᱾ ᱟᱨ ᱤᱧ ᱟᱭᱳ ᱢᱟ ᱱᱤᱦᱟᱹᱛ ᱜᱮ ᱪᱟᱞᱟᱜ ᱫᱚᱨᱠᱟᱨ, ᱟᱞᱮ ᱠᱚ ᱵᱚᱨᱚᱢ ᱵᱟᱞᱮ ᱪᱟᱞᱟᱣ ᱜᱚᱫᱚᱜ ᱨᱮᱦᱚᱸ ᱤᱧ ᱟᱭᱳ ᱫᱚ ᱱᱤᱦᱟᱹᱛᱤ ᱪᱟᱞᱟᱜ ᱫᱚᱨᱠᱟᱨ᱾ ᱟᱨ ᱪᱮᱫ ᱤᱧ ᱢᱮᱱᱟ, ᱚᱱᱠᱟᱜᱮ ᱪᱮᱫ ᱞᱩᱜᱽᱲᱤ ᱠᱤᱨᱤᱧ ᱠᱚᱢᱟ ᱱᱟᱦᱟᱜ ᱛᱟᱵᱚᱧ ᱦᱩᱭ ᱵᱟᱲᱟ ᱟᱠᱟᱫᱼᱟ᱾ ᱟᱫᱚ ᱚᱱᱟ ᱞᱩᱜᱽᱲᱤ ᱠᱤᱨᱤᱧ ᱵᱷᱤᱛᱨᱤ ᱨᱮ ᱢᱤᱫᱴᱤᱡ ᱟᱹᱰᱤ ᱪᱮᱦᱨᱟ ᱡᱤᱱᱤᱥᱤᱧ ᱧᱟᱢ ᱠᱮᱜᱼᱟ, ᱢᱟᱱᱮ ᱠᱚᱢ ᱫᱟᱢ ᱛᱮ, ᱢᱟᱱᱮ 3500 ᱫᱟᱢ ᱟᱱᱟ ᱚᱱᱟ ᱡᱤᱱᱤᱥ ᱫᱚ᱾ ᱟᱨ ᱚᱱᱠᱟ ᱯᱟᱠᱷᱟ ᱯᱟᱠᱷᱤ ᱰᱨᱮᱥ ᱠᱚᱧ ᱠᱤᱨᱤᱧ ᱠᱮᱜᱼᱟ ᱟᱨ ᱥᱟᱹᱲᱤ ᱠᱚ ᱜᱤᱫᱽᱨᱟᱹ ᱞᱟᱹᱜᱤᱫ ᱠᱚ, ᱟᱨ ᱵᱟᱹᱵᱩ ᱞᱟᱹᱜᱤᱫ ᱮᱱᱮᱡ ᱡᱚᱝᱟᱜ ᱠᱚᱧ ᱠᱤᱨᱤᱧ ᱠᱮᱜᱼᱟ᱾ ᱚᱱᱟ ᱛᱟᱞᱟᱨᱮ ᱢᱤᱫᱴᱤᱡ ᱡᱤᱱᱥ ᱦᱚᱸᱠᱚ ᱮᱢᱟᱫᱤᱧᱟ 500 ᱛᱮ, ᱢᱟᱱᱮ ᱚᱱᱟ ᱯᱷᱨᱤ ᱛᱮᱫᱚ ᱱᱟᱦᱟᱜ ᱵᱟᱝᱟ ᱛᱟᱵᱚ, 500 ᱛᱮᱠᱚ ᱮᱢᱟᱫᱤᱧᱟ, ᱢᱟᱱᱮ 3500 ᱫᱟᱢᱟᱜ᱾ ᱮᱱᱠᱷᱟᱱ ᱠᱩᱥᱤ ᱫᱷᱟᱨᱟ ᱵᱩᱡᱷᱟᱹᱣᱮᱱᱟ ᱟᱨ ᱠᱷᱩᱞᱟᱹ ᱠᱟᱛᱮ ᱧᱮᱞ ᱦᱚᱸ ᱦᱩᱭᱮᱱᱟ, ᱢᱟᱱᱮ ᱵᱮᱥ ᱫᱚ ᱵᱮᱥ ᱜᱮᱭᱟ᱾ ᱟᱨ ᱠᱳᱢᱯᱟᱱᱤ ᱫᱚ ᱱᱟᱦᱟᱜ ᱵᱟᱡᱟᱡᱽ ᱨᱮᱭᱟᱜ ᱫᱚ ᱵᱟᱝᱟ, ᱮᱴᱟᱜ ᱠᱳᱢᱯᱟᱱᱤ ᱠᱟᱱᱟ ᱛᱟᱵᱚ᱾ ᱮᱱᱠᱷᱟᱱ ᱤᱭᱩᱡᱽ ᱯᱟᱞᱮ ᱜᱟᱱ ᱞᱮᱠᱷᱟᱱ, ᱢᱟᱱᱮ ᱵᱮᱵᱚᱦᱟᱨ ᱜᱟᱱ ᱞᱮᱠᱷᱟᱱ ᱯᱟᱞᱮ ᱞᱟᱥᱴᱤᱝᱚᱜ ᱜᱮ ᱛᱟᱵᱚᱣᱟ ᱱᱟᱦᱟᱜ, ᱟᱨ ᱵᱮᱵᱚᱦᱟᱨ ᱡᱩᱫᱤ ᱵᱟᱵᱚ ᱜᱟᱱᱟ ᱮᱱᱠᱷᱟᱱ ᱫᱚ ᱨᱟᱹᱯᱩᱫᱚᱜ ᱛᱟᱵᱚᱣᱟ᱾ ᱟᱫᱚ ᱚᱱᱟᱜᱮ ᱱᱟᱦᱟᱜ ᱵᱚ, ᱪᱚᱞᱚ ᱵᱷᱤᱰᱤᱭᱳ ᱨᱤᱧ ᱫᱮᱠᱷᱟᱣ ᱟᱯᱮᱭᱟ ᱛᱟᱵᱚ ᱪᱮᱫ ᱞᱮᱠᱟᱱ ᱡᱤᱱᱤᱥ ᱠᱟᱱᱟ᱾ ᱟᱹᱰᱤ ᱠᱩᱥᱤ ᱜᱤᱧ ᱵᱩᱡᱷᱟᱹᱣᱮᱜᱼᱟ, 500 ᱛᱤᱧ ᱧᱟᱢ ᱠᱮᱜᱼᱟ᱾ ᱢᱟᱱᱮ 500 ᱛᱮᱫᱚ ᱚᱱᱟ ᱡᱤᱱᱤᱥ ᱫᱚ ᱵᱟᱠᱚ ᱮᱢᱚᱜᱼᱟ, ᱠᱤᱱᱛᱩ ᱥᱟᱹᱲᱤ ᱠᱚ ᱰᱨᱮᱥ ᱠᱚᱧ ᱠᱤᱨᱤᱧ ᱠᱮᱜᱼᱟ ᱟᱹᱰᱤᱜᱟᱱ, ᱚᱱᱟ ᱠᱷᱟᱹᱛᱤᱨ ᱚᱱᱟ ᱡᱤᱱᱤᱥ ᱫᱚ ᱧᱟᱢ ᱮᱱᱟ᱾ ᱚᱸᱰᱮ ᱚᱱᱠᱟ ᱛᱟᱦᱮᱸ ᱠᱟᱱᱟ, ᱢᱟᱱᱮ ᱱᱤᱱᱟᱹᱜ ᱡᱤᱱᱤᱥ, ᱤᱱᱟᱹᱜ ᱵᱷᱤᱛᱨᱤ ᱛᱮ ᱡᱩᱫᱤ ᱢᱤᱫ ᱦᱚᱲᱮ ᱥᱚᱯᱤᱝᱟ, ᱟᱨ ᱮᱱᱠᱷᱟᱱ ᱫᱚ ᱚᱱᱟ ᱜᱨᱟᱭᱱᱰᱚᱨ ᱠᱚ ᱪᱮᱫ ᱞᱮᱠᱟ ᱱᱟᱦᱟᱜ ᱵᱚ ᱵᱩᱡᱷᱟᱹᱣᱮᱜᱼᱟ, ᱟᱨ ᱵᱷᱤᱰᱤᱭᱳ ᱠᱚ ᱱᱟᱦᱟᱜ ᱪᱮᱫ ᱞᱮᱠᱟ ᱵᱩᱡᱷᱟᱹᱜ ᱠᱟᱱᱟ᱾ ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱜᱼᱟ, ᱮᱱᱠᱷᱟᱱ ᱞᱟᱭᱤᱠ ᱠᱟᱜ ᱯᱮ, ᱟᱨ ᱪᱮᱱᱮᱞ ᱨᱮ ᱡᱩᱫᱤ ᱵᱚ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ, ᱟᱨ ᱠᱚᱢᱮᱱᱴ ᱵᱚᱠᱥ ᱨᱮ ᱱᱟᱦᱟᱜ ᱞᱟᱹᱭ ᱯᱮ ᱛᱟᱵᱚ, ᱵᱷᱟᱸᱰᱟᱱ ᱫᱚ ᱪᱟᱞᱟᱜ ᱦᱩᱭᱩᱜᱼᱟ ᱪᱮ ᱵᱟᱝᱟ᱾ ᱟᱨ ᱢᱟ ᱛᱚᱵᱮ ᱢᱩᱪᱟᱹᱫ ᱨᱮ ᱡᱚᱦᱟᱨ ᱜᱮ ᱤᱧ ᱯᱟᱦᱴᱟ ᱠᱷᱚᱱ᱾ ᱧᱟᱯᱟᱢ ᱟᱵᱚ ᱫᱚᱥᱟᱨ ᱵᱷᱤᱰᱤᱭᱳ ᱨᱮ᱾